ᱚᱠᱚᱭ ᱮᱢᱟᱫ ᱢᱮᱭᱟ? ᱦᱚᱯᱚᱱ ᱟᱭᱳ᱾ ᱦᱳᱭ, ᱢᱟ᱾ ᱢᱟ, ᱚᱱᱟ ᱟᱨᱦᱚᱸ ᱞᱟᱝ ᱩᱛᱩᱭᱟ᱾ ᱩᱛᱩ ᱦᱩᱭ ᱠᱟᱱᱟ᱾ ᱪᱤᱠᱟᱹᱭᱮᱱᱟ? ᱛᱮᱦᱮᱧ ᱫᱚ ᱮᱭᱴᱟ ᱩᱛᱩ ᱠᱚᱨᱤᱵᱟ᱾ ᱮᱭᱴᱟ᱾ ᱟᱨᱮ, ᱪᱮᱫ ᱞᱮᱠᱟ ᱠᱚ ᱛᱚᱞ ᱟᱠᱟᱫᱼᱟ? ᱩᱱᱟᱹᱜ ᱡᱳᱨ ᱛᱮ ᱛᱚᱞ, ᱡᱮᱢᱛᱤ ᱟᱹᱰᱤ ᱥᱟᱺᱜᱤᱧ ᱮᱢ ᱫᱩᱯᱩᱞ ᱤᱫᱤ ᱞᱮᱠᱟ᱾ ᱵᱟᱯᱟᱨᱮ, ᱨᱩᱣᱟᱹ ᱛᱤᱧ ᱩᱭᱤᱠ ᱪᱟᱵᱟ ᱟᱠᱟᱱᱟ, ᱫᱩᱨᱵᱚᱞ ᱪᱟᱵᱟ ᱟᱠᱟᱱᱟ, ᱵᱟᱹᱧ ᱨᱟᱲᱟ ᱫᱟᱲᱮᱭᱟᱜ ᱠᱟᱱᱟ᱾ ᱥᱟᱢᱟᱱᱱᱚ ᱵᱩᱥᱩᱵ ᱨᱮᱱᱟᱜ ᱛᱚᱞ ᱵᱟᱹᱧ ᱨᱟᱲᱟ ᱫᱟᱲᱮᱭᱟᱜ ᱠᱟᱱ ᱛᱟᱦᱮᱸᱫ᱾ ᱟᱨ ᱱᱚᱜᱼᱚᱭ ᱛᱟᱵᱚᱱ ᱛᱮᱦᱮᱧᱟᱜ ᱩᱛᱩ ᱫᱚ, ᱟᱨ ᱱᱚᱣᱟ ᱥᱟᱞᱟᱜ ᱪᱮᱫ ᱢᱮᱥᱟ ᱞᱮᱠᱷᱟᱱ ᱫᱚ ᱥᱤᱵᱤᱞᱟ, ᱢᱟᱥᱮ ᱞᱟᱹᱭ ᱛᱟᱵᱚᱱ ᱯᱮ᱾ ᱤᱧᱟᱹᱜ ᱩᱭᱦᱟᱹᱨ ᱛᱮᱢᱟ ᱱᱚᱣᱟ ᱥᱟᱞᱟᱜ ᱫᱚ ᱵᱤᱞᱟᱹᱛᱤ ᱟᱨ ᱢᱩᱱᱜᱟᱹ ᱟᱲᱟᱜ ᱮᱛᱟᱝ ᱫᱷᱟᱨᱟ, ᱟᱨ ᱵᱟᱥ᱾ ᱟᱨ ᱦᱩᱱᱟᱹᱝ, ᱢᱟᱱᱮ, ᱪᱮᱫ ᱤᱧ ᱞᱟᱹᱭᱟ, ᱵᱚᱨᱚᱞ ᱞᱟᱹᱜᱤᱫ ᱛᱮᱫᱚ ᱦᱩᱱᱟᱹᱝ ᱯᱩᱨᱟᱹᱭ ᱟᱲᱟᱜ ᱵᱟᱨᱭᱟ ᱯᱮᱭᱟ ᱥᱟᱠᱟᱢ ᱜᱟᱱ ᱦᱩᱱᱟᱹᱝ, ᱟᱨ ᱵᱟᱠᱷᱟᱱ ᱵᱷᱮᱱᱰᱤ᱾ ᱟᱹᱰᱤ ᱢᱚᱡᱽ ᱦᱩᱭᱩᱜᱼᱟ, ᱦᱮᱸ ᱥᱮ? ᱦᱮᱸ᱾ ᱪᱚᱞᱚ ᱛᱚᱵᱮ ᱱᱚᱣᱟ ᱛᱮᱦᱮᱧ ᱫᱚ ᱩᱛᱩᱭᱟ, ᱥᱟᱞᱟ ᱵᱟᱲᱟ ᱠᱟᱛᱮ᱾ ᱩᱛᱩ ᱨᱮᱱᱟᱜ ᱫᱚ ᱦᱟᱸᱜ ᱵᱟᱵᱚᱱ ᱩᱛᱩᱭᱟ, ᱵᱷᱤᱰᱤᱭᱳ ᱛᱟᱵᱚᱱ ᱫᱚ, ᱦᱳᱭ᱾ ᱠᱷᱟᱹᱞᱤ ᱟᱵᱚ ᱫᱚ ᱴᱷᱤᱠᱟᱹ ᱠᱟᱜ ᱯᱮ, ᱛᱮᱦᱮᱧᱟᱜ ᱩᱛᱩ ᱫᱚ ᱱᱟᱦᱟᱜ ᱱᱚᱜᱼᱚ ᱱᱚᱝᱠᱟ ᱦᱩᱭᱩᱜ ᱠᱟᱱᱟ᱾ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱯᱮ ᱛᱟᱦᱮᱸ ᱠᱚᱜᱼᱟ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱟᱨ ᱥᱮᱛᱟᱜ ᱨᱮᱱᱟᱜ ᱠᱟᱹᱢᱤ ᱠᱚ ᱪᱟᱵᱟ ᱵᱟᱲᱟ ᱠᱟᱛᱮ ᱱᱤᱛᱚᱜ ᱫᱚ ᱴᱮᱞᱚᱨ ᱥᱟᱢᱟᱝ ᱨᱮ ᱫᱩᱲᱩᱵ ᱦᱩᱭ ᱟᱠᱟᱱᱟ᱾ ᱴᱮᱞᱚᱨ ᱠᱟᱹᱢᱤ ᱦᱩᱭᱩᱜ ᱠᱟᱱᱟ ᱱᱤᱛᱚᱝ ᱫᱚ᱾ ᱟᱨ ᱥᱩᱛᱟᱹᱢ ᱱᱚᱜᱼᱚᱭ ᱪᱟᱵᱟᱭᱮᱱᱟ᱾ ᱚᱱᱟ ᱥᱩᱛᱟᱹᱢ ᱜᱮ ᱱᱤᱛᱚᱜ ᱫᱚᱧ ᱜᱩᱲᱭᱟᱹᱣᱟ, ᱤᱥᱠᱮ ᱵᱟᱫ ᱥᱤᱞᱟᱹᱭᱟᱹᱧ᱾ ᱟᱨ ᱵᱟᱲᱟᱭᱟ ᱯᱮ ᱥᱮ, ᱢᱟᱱᱮ ᱤᱧ ᱢᱟᱱᱮ ᱛᱤᱱᱟᱹᱜ ᱫᱤᱱ ᱵᱷᱤᱰᱤᱭᱳ ᱛᱟᱵᱚᱱ ᱵᱟᱹᱧ ᱟᱹᱜᱩ ᱞᱮᱫᱼᱟ, ᱨᱩᱣᱟᱹ ᱨᱤᱧ ᱛᱟᱦᱮᱸ ᱞᱮᱱ ᱠᱷᱟᱹᱛᱤᱨ ᱛᱮ, ᱟᱫᱚ ᱵᱷᱟᱹᱵᱤ, ᱢᱟᱱᱮ ᱤᱧ ᱫᱚ ᱦᱤᱲᱤᱧ ᱟᱠᱟᱫ ᱟᱹᱧ ᱡᱮ ᱤᱧ ᱵᱷᱤᱰᱤᱭᱳᱧ ᱵᱮᱱᱟᱣᱟ ᱢᱮᱱᱛᱮ ᱫᱚ, ᱵᱩᱡᱷᱟᱹᱣ ᱪᱮ, ᱦᱮᱸ᱾ ᱤᱱᱟᱹᱜ ᱠᱷᱟᱱ ᱮᱱᱟᱝ ᱥᱮᱛᱟᱜ ᱵᱮᱲᱟ ᱡᱟᱦᱟᱸ ᱜᱮ ᱠᱟᱹᱢᱤ ᱵᱟᱲᱟ ᱜᱚᱫ ᱠᱮᱜ ᱟᱹᱧ, ᱟᱫᱚ ᱢᱮᱱᱟᱹᱧ ᱪᱮᱫ ᱤᱧ ᱪᱤᱠᱟᱹᱭᱟ, ᱪᱮᱫ ᱫᱚ ᱵᱟᱝᱟ, ᱚᱱᱟ ᱠᱷᱟᱹᱛᱤᱨ ᱛᱮ ᱟᱫᱚᱧ ᱢᱮᱱᱟ ᱦᱟᱯᱮ ᱥᱤᱞᱟᱹᱭ ᱠᱚ ᱮᱢ ᱦᱚᱴᱚ ᱟᱠᱟᱫᱤᱧᱟ, ᱚᱱᱟᱧ ᱥᱤᱞᱟᱹᱭ ᱠᱟᱜ ᱛᱟᱠᱚᱣᱟ᱾ ᱟᱫᱚ ᱴᱟᱴᱠᱟ ᱜᱤᱧ ᱩᱭᱦᱟᱹᱨ ᱜᱚᱫ ᱠᱮᱫᱟ, ᱦᱳᱭ, ᱢᱟᱱᱮ ᱥᱤᱞᱟᱹᱭ ᱥᱤᱞᱟᱹᱭ ᱛᱩᱞᱩᱡ ᱛᱮᱜᱮ ᱴᱟᱴᱠᱟᱧ ᱩᱭᱦᱟᱹᱨ ᱜᱚᱫ ᱠᱮᱫᱟ, ᱵᱟᱵᱟ ᱨᱮ, ᱤᱧ ᱢᱟ ᱵᱷᱤᱰᱤᱭᱳ ᱵᱮᱱᱟᱣᱟᱹᱧ ᱥᱮ᱾ ᱟᱫᱚ ᱚᱱᱟ ᱠᱷᱟᱹᱛᱤᱨ ᱛᱮ ᱱᱤᱛᱚᱜ ᱩᱭᱦᱟᱹᱨ ᱜᱚᱫ ᱠᱮᱫᱟᱹᱧ, ᱪᱚᱞᱚ ᱟᱯᱮ ᱠᱚ ᱥᱟᱞᱟᱜ ᱦᱚᱸ ᱨᱚᱯᱚᱲ ᱦᱩᱭᱩᱜᱼᱟ, ᱤᱧ ᱦᱚᱸ ᱱᱚᱣᱟ ᱢᱮᱥᱤᱱ ᱠᱷᱚᱱᱟᱜ ᱠᱟᱹᱴᱤᱡ ᱪᱷᱩᱴᱠᱟᱨᱟᱧ ᱧᱟᱢ ᱧᱚᱜᱟ᱾ ᱟᱨ ᱚᱱᱟ ᱠᱷᱟᱹᱛᱤᱨ ᱛᱮ ᱱᱤᱛᱚᱜ ᱥᱴᱟᱨᱴ ᱠᱮᱫᱟᱹᱧ ᱵᱷᱤᱰᱤᱭᱳ ᱵᱮᱱᱟᱣ᱾ ᱟᱨ ᱛᱚ ᱵᱤᱥᱠᱚᱨᱢᱟ ᱠᱷᱚᱱᱟᱜ ᱛᱮᱦᱮᱧ ᱫᱷᱟᱹᱵᱤᱡ ᱛᱮ ᱪᱮᱫ ᱠᱚ ᱟᱞᱮ ᱚᱲᱟᱜ ᱨᱮ ᱠᱟᱹᱢᱤ ᱠᱟᱜ ᱠᱚ, ᱚᱱᱟ ᱠᱟᱹᱴᱤᱡ ᱱᱟᱥᱮᱱᱟᱜ ᱱᱟᱡᱟᱨᱟᱧ ᱫᱮᱠᱷᱟᱣ ᱧᱚᱜ ᱟᱯᱮᱭᱟ᱾ ᱦᱳᱭ, ᱪᱚᱞᱚ᱾ ᱱᱚᱰᱮ ᱦᱚᱸ ᱚᱱᱮ ᱠᱟᱹᱢᱤ ᱪᱟᱹᱞᱩ ᱟᱠᱟᱱ ᱜᱮᱭᱟ᱾ ᱟᱨ ᱚᱱᱟ ᱞᱟᱹᱜᱤᱫ ᱦᱚᱸ ᱢᱤᱫᱴᱟᱝ ᱵᱚᱱᱫᱷᱚ, ᱥᱤᱢᱮᱱᱴ ᱨᱮᱱᱟᱜ ᱵᱚᱱᱫᱷᱚ ᱠᱟᱱᱟ ᱱᱚᱣᱟ ᱫᱚ᱾ ᱧᱮᱞ ᱫᱟᱲᱮᱭᱟᱜ ᱠᱟᱱ ᱜᱮᱭᱟ ᱯᱮ᱾ ᱥᱟᱱᱟᱢ ᱦᱚᱲ ᱠᱚᱜᱮ ᱯᱮ ᱵᱟᱲᱟᱭᱟ, ᱱᱮᱛᱟᱨᱟᱜ ᱡᱩᱜᱽ ᱨᱮᱫᱚ ᱚᱠᱚᱭ ᱦᱚᱸ ᱚᱱᱠᱟ ᱢᱩᱨᱩᱠ ᱠᱚᱫᱚ ᱵᱟᱹᱪᱩᱜ ᱟᱠᱟᱫ ᱵᱚᱱ ᱜᱮᱭᱟ, ᱢᱟᱱᱮ ᱤᱧ ᱪᱷᱟᱹᱲᱤ ᱠᱟᱛᱮ᱾ ᱟᱨ ᱱᱚᱜᱼᱚ ᱱᱚᱝᱠᱟ ᱱᱚᱜᱼᱚᱭ ᱢᱤᱫᱴᱟᱝ ᱵᱚᱱᱫᱷᱚ ᱱᱚᱰᱮ ᱦᱚᱸ ᱱᱚᱝᱠᱟ ᱪᱷᱩᱴᱟᱹᱣ ᱦᱩᱭ ᱟᱠᱟᱱᱟ, ᱱᱚᱝᱠᱟ ᱠᱟᱹᱢᱤ᱾ ᱟᱨ ᱚᱲᱟᱜ ᱠᱚᱢᱟ ᱱᱚᱜᱼᱚ ᱱᱚᱝᱠᱟ ᱵᱟᱞᱮ ᱠᱚᱢᱯᱞᱤᱴ ᱟᱠᱟᱫ ᱠᱷᱟᱱ ᱢᱟ ᱥᱟᱢᱟᱱ ᱯᱚᱛᱨᱚ ᱠᱚᱦᱚᱸ ᱯᱩᱨᱟᱹ ᱜᱚᱴᱟ ᱜᱮ᱾ ᱟᱨ ᱱᱚᱜᱼᱚ ᱱᱚᱰᱮ ᱤᱧ ᱢᱟ ᱱᱚᱜᱼᱚᱭ ᱠᱚᱯᱲᱟ ᱠᱚᱧ ᱜᱮᱫ ᱵᱟᱲᱟᱭᱮᱫ ᱟᱹᱧ ᱱᱚᱜᱼᱚ ᱱᱚᱝᱠᱟ᱾ ᱮᱭᱟᱨᱯᱷᱳᱱ ᱠᱚᱛᱮ ᱱᱚᱰᱮ ᱥᱮᱨᱮᱧ ᱠᱚᱧ ᱟᱸᱡᱚᱢ ᱵᱟᱲᱟ ᱜᱚᱫᱟ᱾ ᱟᱨ ᱱᱚᱰᱮ ᱠᱟᱹᱢᱤ ᱠᱟᱱᱟ ᱵᱚᱱ ᱱᱚᱜᱼᱚ ᱱᱚᱝᱠᱟ, ᱴᱮᱞᱟᱨ ᱛᱟᱵᱚᱱ ᱢᱟ ᱯᱩᱨᱟᱹ ᱱᱟᱣᱟ ᱜᱮᱭᱟ, ᱪᱚᱠᱟᱪᱚᱠ ᱧᱮᱞᱚᱜ ᱠᱟᱱᱟ, ᱪᱚᱠ ᱪᱚᱠ ᱵᱟᱡᱮ᱾ ᱯᱟᱠᱟᱲᱮ ᱵᱩᱴᱟᱹ ᱨᱮ ᱞᱟᱝ ᱟᱬᱜᱚ ᱧᱟᱯᱟᱢ᱾ ᱤᱱᱟᱹ ᱫᱚ ᱯᱚᱴᱮ ᱢᱟᱹᱜᱽᱨᱤ᱾ ᱜᱮᱜᱮᱨ, ᱜᱮᱜᱮᱨ, ᱤᱧ ᱢᱮᱱ, ᱤᱧ ᱯᱟᱹᱴᱤᱭᱟ ᱠᱚ ᱱᱩᱠᱩ ᱫᱚ᱾ ᱜᱚᱡ ᱫᱚ ᱱᱟᱦᱟᱜ ᱢᱮᱱ ᱞᱮᱠᱷᱟᱱ᱾ ᱡᱟᱱᱤ ᱠᱚ ᱛᱤᱱᱟᱹᱜ ᱚᱥᱟᱨ ᱚᱥᱟᱨ ᱠᱚ ᱫᱩᱲᱤ ᱱᱩᱠᱩ᱾ ᱵᱟᱵᱟ ᱱᱟᱦᱟᱜ ᱮ ᱢᱮᱱᱟ, ᱤᱧ ᱦᱮᱡ ᱮᱱ ᱠᱷᱟᱱ ᱠᱚ ᱯᱟᱲᱟᱣᱟ ᱵᱟᱹᱫᱽ ᱨᱮ᱾ ᱤᱧ ᱛᱟᱦᱮᱸ ᱞᱮᱱ ᱵᱷᱳᱨ ᱫᱚ ᱵᱟᱠᱚ ᱯᱟᱲᱟᱣᱟ᱾